ᱥᱟᱱᱟᱢ ᱠᱚ ᱡᱚᱦᱟᱨ᱾ ᱤᱧ ᱯᱩᱱᱟᱹᱢ ᱠᱤᱥᱠᱩ᱾ ᱛᱮᱦᱮᱧ ᱚᱱᱚᱬᱦᱮ ᱯᱟᱲᱦᱟᱣ ᱨᱮᱭᱟᱜ ᱱᱚᱣᱟ ᱚᱠᱛᱚ ᱨᱮ ᱤᱧ ᱟᱯᱮ ᱥᱟᱱᱟᱢ ᱠᱚ ᱥᱟᱢᱟᱝ ᱨᱮ ᱤᱧᱟᱹᱜ ᱚᱱᱚᱬᱦᱮ ᱧᱩᱛᱩᱢ ᱵᱟᱨᱭᱟ ᱛᱤ ᱞᱟᱹᱭ ᱥᱚᱫᱚᱨ ᱫᱟᱹᱧ᱾ ᱵᱟᱨᱭᱟ ᱛᱤ᱾ ᱵᱟᱨᱭᱟ ᱛᱤ, 10 ᱜᱚᱴᱟᱝ ᱠᱟᱹᱴᱩᱵ᱾ ᱤᱧ ᱡᱟᱦᱟᱸ ᱤᱫᱤ ᱟᱠᱟᱫᱟ, ᱚᱱᱟ ᱥᱟᱱᱟᱢᱟᱜ ᱱᱤᱨᱚᱵ ᱥᱟᱹᱠᱷᱤ᱾ ᱜᱤᱫᱟᱹᱨ ᱩᱢᱮᱨ ᱨᱮ ᱤᱧ ᱢᱤᱫ ᱫᱷᱟᱣ ᱢᱤᱫᱴᱟᱝ ᱡᱤᱱᱤᱥ ᱤᱧ ᱥᱟᱵ ᱫᱚᱦᱚᱭᱮᱫ ᱛᱟᱦᱮᱸᱫ, ᱢᱤᱫᱴᱟᱝ ᱠᱷᱮᱞᱳᱱᱟ, ᱡᱟᱦᱟᱸ ᱫᱚ ᱤᱧᱟᱹᱜ ᱛᱤ ᱛᱟᱞᱠᱷᱟ ᱨᱮ ᱥᱚᱢᱟᱱ ᱛᱟᱦᱮᱱᱟ, ᱢᱤᱫᱴᱟᱝ ᱦᱩᱰᱤᱧ ᱢᱟᱨᱵᱮᱞ ᱵᱚᱞ, ᱡᱟᱦᱟᱸ ᱫᱚ ᱤᱧᱟᱹᱜ ᱠᱟᱹᱴᱩᱵ ᱛᱟᱞᱟᱨᱮ ᱢᱟᱨᱥᱟᱞ ᱮ ᱟᱹᱪᱩᱨ ᱮᱫᱟ᱾ ᱚᱱᱟ ᱛᱟᱭᱚᱢ ᱡᱩᱣᱟᱹᱱ ᱩᱢᱮᱨ ᱦᱮᱡ ᱮᱱᱟ, ᱥᱮᱸᱜᱮᱞ ᱞᱮᱠᱟ ᱯᱟᱥᱱᱟᱣ ᱠᱮᱫᱟ᱾ ᱤᱧᱟᱹᱜ ᱥᱩᱯᱩ ᱠᱷᱚᱱ ᱠᱟᱜᱚᱡᱽ ᱠᱚ ᱚᱥᱟᱱᱛᱚ ᱪᱮᱬᱮ ᱞᱮᱠᱟ ᱧᱩᱨ ᱮᱱᱟ᱾ ᱪᱟᱹᱵᱷᱤ ᱟᱨ ᱠᱟᱛᱷᱟ ᱠᱚ ᱤᱧᱟᱹᱜ ᱛᱤ ᱠᱷᱚᱱ ᱞᱤᱸᱜᱤᱜ ᱠᱟᱱᱟ᱾ ᱛᱤᱱᱟᱹᱜ ᱜᱟᱱ ᱤᱧ ᱥᱟᱵ ᱠᱮᱫᱟ, ᱛᱤᱱᱟᱹᱜ ᱠᱚ ᱧᱩᱨ ᱮᱱᱟ, ᱛᱤᱱᱟᱹᱜ ᱠᱚ ᱥᱟᱦᱟᱣ ᱠᱮᱫᱟ, ᱛᱤᱱᱟᱹᱜ ᱠᱚ ᱨᱟᱹᱯᱩᱫ ᱮᱱᱟ᱾ ᱡᱟᱦᱟᱸ ᱥᱟᱨᱮᱡ ᱢᱮᱱᱟᱜᱼᱟ, ᱚᱱᱟ ᱫᱚ ᱥᱮᱬᱟᱭᱮᱫᱟ, ᱱᱤᱨᱞᱟᱹ ᱫᱚ ᱨᱩᱣᱟᱹᱲ ᱵᱟᱝ ᱦᱤᱡᱩᱜᱼᱟ, ᱫᱟᱭᱵᱷᱟᱨ ᱛᱟᱦᱮᱱᱟ᱾ ᱱᱤᱛᱚᱜ ᱤᱧᱟᱹᱜ ᱛᱤ ᱟᱠᱚᱣᱟᱜ ᱥᱤᱢᱟᱹ ᱠᱚ ᱥᱤᱠᱟᱹᱨ ᱮᱫᱟ᱾ ᱱᱚᱣᱟ ᱠᱚᱫᱚ ᱠᱷᱩᱞᱟᱹᱣ ᱵᱟᱹᱴᱤ ᱞᱮᱠᱟ ᱡᱤᱨᱟᱹᱣ ᱛᱟᱦᱮᱱᱟ᱾ ᱠᱟᱹᱴᱩᱵ ᱠᱚ ᱵᱟᱦᱟ ᱞᱮᱠᱟ ᱯᱟᱥᱱᱟᱣ ᱟᱠᱟᱱᱟ᱾ ᱛᱚᱨᱚᱡ ᱠᱷᱚᱱ ᱦᱚᱸ ᱦᱟᱞᱠᱟ, ᱠᱚᱢ ᱥᱟᱵ ᱫᱚᱦᱚ ᱞᱟᱹᱜᱤᱫ ᱛᱮ ᱵᱟᱱᱟᱨ ᱛᱤ ᱥᱟᱯᱲᱟᱣ ᱛᱟᱦᱮᱱ ᱠᱟᱱᱟ, ᱢᱮᱱᱠᱷᱟᱱ ᱯᱩᱨᱟᱹᱯᱩᱨᱤ ᱥᱟᱵ ᱫᱚᱦᱚᱭᱟᱭ᱾ ᱡᱚᱦᱟᱨ᱾